54 ᱥᱮᱨᱢᱟ ᱯᱩᱨᱟᱹᱣ ᱮᱱᱩᱭᱮᱞ ᱥᱯᱳᱨᱴᱥ ᱥᱟᱶᱛᱮ ᱞᱚᱝ ᱟᱹᱫᱤᱵᱟᱹᱥᱤ ᱚᱯᱮᱨᱟ᱾ ᱯᱞᱮᱥ ᱫᱚ ᱦᱩᱭᱩᱜ ᱠᱟᱱᱟ ᱥᱟᱨᱱᱟ᱾ ᱥᱯᱳᱨᱴᱥ ᱫᱚ ᱱᱟᱦᱟᱜ 31/1/2025 ᱥᱩᱠᱨᱵᱟᱨ ᱦᱤᱞᱳᱜ ᱦᱩᱭᱩᱜᱼᱟ᱾ ᱥᱚᱢᱚᱭ ᱫᱚ ᱱᱟᱦᱟᱜ 2:30 ᱴᱟ ᱠᱷᱚᱱ᱾ ᱵᱚᱭᱚᱥᱠᱚ ᱞᱚᱢᱵᱚᱱᱤᱭᱟ ᱯᱨᱚᱛᱷᱚᱢ ᱫᱤᱛᱤᱭᱚ ᱯᱩᱨᱚᱥᱠᱟᱨ ᱥᱴᱟᱱᱰ ᱯᱷᱮᱱ᱾ ᱵᱚᱭᱚᱥᱠᱚ ᱜᱮ ᱱᱟᱦᱟᱜ 2000 ᱢᱤᱴᱟᱨ ᱫᱟᱹᱲ ᱯᱨᱚᱛᱷᱚᱢ ᱳ ᱫᱤᱛᱤᱭᱚ ᱯᱩᱨᱚᱥᱠᱟᱨ ᱥᱟᱭᱠᱮᱞ᱾ ᱵᱟᱲᱚᱠ 500 ᱢᱤᱴᱟᱨ ᱫᱟᱹᱲ ᱯᱨᱚᱛᱷᱚᱢ ᱳ ᱫᱤᱛᱤᱭᱚ ᱯᱩᱨᱚᱥᱠᱟᱨ ᱴᱮᱵᱤᱞ ᱯᱷᱮᱱ᱾ ᱠᱩᱢᱵᱷᱤᱨ ᱫᱟᱹᱲ, ᱱᱚᱣᱟ ᱫᱚ ᱱᱟᱦᱟᱜ ᱵᱟᱲᱚᱠ ᱠᱚᱣᱟᱜ ᱜᱮ, ᱯᱨᱚᱛᱷᱚᱢ ᱳ ᱫᱤᱛᱤᱭᱚ ᱯᱩᱨᱚᱥᱠᱟᱨ ᱥᱴᱤᱞ ᱵᱟᱹᱞᱛᱤ᱾ ᱵᱟᱲᱤᱠᱟ 1000 ᱢᱤᱴᱟᱨ ᱫᱟᱹᱲ ᱯᱨᱚᱛᱷᱚᱢ ᱳ ᱫᱤᱛᱤᱭᱚ ᱯᱩᱨᱚᱥᱠᱟᱨ ᱰᱨᱮᱥᱤᱝ ᱴᱮᱵᱩᱞ᱾ ᱵᱟᱲᱤᱠᱟ ᱢᱤᱭᱩᱡᱤᱠ ᱮᱱᱰ ᱪᱮᱭᱟᱨ ᱯᱨᱚᱛᱷᱚᱢ ᱳ ᱫᱤᱛᱤᱭᱚ ᱯᱩᱨᱚᱥᱠᱟᱨ ᱥᱴᱤᱞ ᱜᱷᱟᱜᱽᱨᱟ᱾ ᱵᱟᱲᱤᱠᱟ ᱚᱝᱠᱚ ᱠᱚᱥᱟ ᱫᱚᱥᱚᱢ ᱥᱨᱮᱱᱤ ᱫᱷᱟᱹᱵᱤᱡ ᱯᱟᱲᱦᱟᱣ ᱠᱚᱜ ᱢᱟ᱾ ᱯᱨᱚᱛᱷᱚᱢ ᱳ ᱫᱤᱛᱤᱭᱚ ᱯᱩᱨᱚᱥᱠᱟᱨ ᱯᱟᱱᱤ ᱯᱷᱤᱞᱴᱚᱨ᱾ ᱵᱟᱲᱚᱠ ᱵᱟᱲᱤᱠᱟ ᱨᱮᱠᱚᱨᱰ ᱰᱟᱱᱥ ᱯᱨᱚᱛᱷᱚᱢ ᱳ ᱫᱤᱛᱤᱭᱚ ᱯᱩᱨᱚᱥᱠᱟᱨ ᱯᱨᱮᱥᱟᱨ ᱠᱩᱠᱟᱨ᱾ ᱢᱚᱦᱤᱞᱟ 400 ᱢᱤᱴᱟᱨ ᱫᱟᱹᱲ ᱯᱨᱚᱛᱷᱚᱢ ᱳ ᱫᱤᱛᱤᱭᱚ ᱯᱩᱨᱚᱥᱠᱟᱨ ᱵᱟᱠᱥᱚ᱾ ᱢᱚᱦᱤᱞᱟ ᱴᱟᱭᱟᱨ ᱵᱚᱞ ᱠᱤᱠ ᱯᱨᱚᱛᱷᱚᱢ ᱳ ᱫᱤᱛᱤᱭᱚ ᱯᱩᱨᱚᱥᱠᱟᱨ ᱥᱴᱤᱞ ᱜᱷᱟᱜᱽᱨᱟ᱾ ᱵᱨᱩᱫᱷᱚ 200 ᱢᱤᱴᱟᱨ ᱫᱟᱹᱲ ᱯᱨᱚᱛᱷᱚᱢ ᱳ ᱫᱤᱛᱤᱭᱚ ᱯᱩᱨᱚᱥᱠᱟᱨ ᱵᱟᱠᱥᱚ᱾ ᱥᱚᱢᱚᱥᱛᱚᱝᱠᱚᱨ ᱥᱟᱫᱷᱟᱨᱚᱬ ᱜᱮᱭᱟᱱ ᱯᱚᱨᱤᱠᱠᱷᱟ ᱯᱨᱚᱛᱷᱚᱢ ᱳ ᱫᱤᱛᱤᱭᱚ ᱯᱩᱨᱚᱥᱠᱟᱨ ᱥᱴᱤᱞ ᱰᱨᱚᱢ᱾ ᱡᱩᱨᱤ ᱡᱚᱴᱟ ᱫᱟᱹᱲ 100 ᱢᱤᱴᱟᱨ, ᱱᱚᱣᱟ ᱞᱟᱹᱜᱤᱫ ᱫᱚ ᱥᱯᱮᱥᱟᱞ ᱯᱨᱟᱭᱤᱡᱽ ᱢᱮᱱᱟᱜᱼᱟ᱾ 31/1/2025 ᱥᱩᱠᱨᱵᱟᱨ ᱧᱤᱫᱟᱹ ᱧᱮᱞ ᱫᱟᱲᱮᱭᱟᱵᱮᱱ ᱡᱟᱛᱨᱟ ᱟᱭᱳ ᱟᱧᱪᱟᱨ ᱚᱯᱮᱨᱟ, ᱵᱟᱹᱲᱤᱡ ᱟᱞᱚᱢ ᱵᱷᱟᱹᱵᱤᱭᱤᱧᱟ ᱵᱤᱫᱟᱹᱭ ᱵᱮᱲᱟ ᱨᱮ᱾ ᱴᱤᱠᱤᱴ ᱨᱮᱱᱟᱜ ᱜᱚᱱᱚᱝ ᱫᱚ VIP 100 ᱴᱟᱠᱟ, ᱜᱨᱟᱣᱩᱱᱰ 70 ᱴᱟᱠᱟ ᱥᱩᱢᱩᱝ᱾ ᱦᱟᱹᱛᱤ ᱥᱟᱫᱚᱢ ᱨᱚᱦᱚᱱ ᱨᱮᱱᱟᱜ ᱜᱚᱲᱟ ᱢᱮᱱᱟᱜᱼᱟ᱾ ᱥᱩᱱᱩᱢ ᱜᱟᱹᱰᱤ 50 ᱴᱟᱠᱟ ᱟᱨ ᱰᱩᱞᱩᱝ ᱜᱟᱹᱰᱤ ᱫᱚ 30 ᱴᱟᱠᱟ ᱥᱩᱢᱩᱝ᱾ 1/2/2025 ᱥᱚᱱᱤᱵᱟᱨ ᱞᱟᱜᱽᱬᱮ ᱮᱱᱮᱡ ᱦᱮᱯᱨᱟᱣ᱾ ᱮᱱᱴᱨᱤ ᱯᱷᱤ ᱫᱚ ᱱᱟᱜ 3001 ᱴᱟᱠᱟ, ᱞᱤᱢᱤᱴᱮᱰ ᱴᱤᱢ ᱪᱷᱚᱴᱤ ᱱᱟᱜ᱾ ᱟᱨ ᱮᱱᱴᱨᱤ ᱯᱷᱤ ᱫᱚ ᱱᱟᱜ ᱯᱷᱩᱞ ᱜᱮ ᱦᱟᱛᱟᱣ ᱠᱟᱱᱟ᱾ ᱨᱩ ᱚᱨᱚᱝ ᱥᱤᱨᱯᱷᱟᱹ ᱮᱠ ᱨᱮᱫᱚ ᱱᱟᱜ 15,001, ᱫᱩᱭ ᱨᱮᱫᱚ ᱱᱟᱜ 10,001, ᱛᱤᱱ ᱨᱮᱫᱚ ᱱᱟᱜ 5,001 ᱴᱟᱠᱟ ᱥᱩᱢᱩᱝ᱾ ᱵᱮᱥ ᱨᱩ ᱚᱨᱚᱝ ᱞᱟᱹᱜᱤᱫ ᱯᱟᱸᱪᱴᱤ ᱯᱷᱩᱴᱟᱹ ᱠᱟᱪᱟ ᱢᱮᱱᱟᱜᱼᱟ, ᱯᱟᱸᱪ ᱦᱚᱲ ᱜᱮ ᱱᱟᱜ ᱠᱚ ᱧᱟᱢᱟ᱾ ᱪᱚᱨᱚᱠ ᱞᱩᱠ ᱥᱟᱶᱛᱮ ᱮᱱᱮᱡ ᱤᱭᱟᱹ ᱥᱤᱨᱯᱷᱟᱹ ᱯᱷᱟᱥᱴ ᱟᱨ ᱥᱮᱠᱮᱱᱰ ᱯᱨᱟᱭᱤᱡᱽ ᱫᱚ ᱱᱟᱜ ᱢᱮᱱᱟᱜᱼᱟ ᱰᱨᱮᱥᱤᱝ ᱴᱮᱵᱩᱞ, ᱛᱤᱱ ᱨᱮᱫᱚ ᱢᱮᱱᱟᱜᱼᱟ ᱥᱚᱱᱟᱯᱷᱩᱞᱤ, ᱪᱟᱨ ᱨᱮᱦᱚᱸ ᱥᱚᱱᱟᱯᱷᱩᱞᱤ ᱜᱮ᱾ 5 ᱠᱷᱚᱱ 34 ᱫᱷᱟᱹᱵᱤᱡ ᱫᱚ ᱱᱟᱜ ᱡᱷᱟᱹᱞ ᱥᱟᱹᱲᱤ ᱢᱮᱱᱟᱜᱼᱟ᱾ ᱚᱱᱠᱟ ᱜᱮ ᱱᱟᱦᱟᱜ ᱢᱤᱥ ᱥᱟᱨᱱᱟ 2025 ᱥᱯᱮᱥᱟᱞ ᱯᱨᱟᱭᱤᱡᱽ ᱢᱮᱱᱟᱜᱼᱟ 1 ᱠᱷᱚᱱ 4 ᱫᱷᱟᱹᱵᱤᱡ, ᱡᱟᱦᱟᱸᱭ ᱪᱮ ᱱᱟᱦᱟᱜ ᱨᱩ ᱚᱨᱚᱝ ᱮᱛᱚᱦᱚᱵ ᱠᱷᱚᱱ ᱢᱩᱪᱟᱹᱫ ᱫᱷᱟᱹᱵᱤᱡ ᱠᱚ ᱛᱟᱦᱮᱱᱟ, ᱩᱱᱠᱩ ᱜᱮ ᱱᱟᱦᱟᱜ ᱠᱚ ᱧᱟᱢᱟ᱾ ᱟᱨ ᱵᱟᱰᱟᱭ ᱡᱚᱝ ᱠᱟᱛᱷᱟ ᱫᱚ ᱱᱟᱦᱟᱜ ᱟᱵᱚ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ ᱱᱟᱦᱟᱜ ᱫᱟᱣ ᱫᱚᱵᱚ ᱧᱟᱢᱟ᱾ ᱚᱱᱟ ᱫᱚ ᱱᱟᱦᱟᱜ ᱦᱤᱡᱩᱜ ᱠᱟᱱ 6/2/2025 ᱜᱩᱨᱩᱵᱟᱨ ᱦᱤᱞᱳᱜ ᱡᱟᱛᱨᱟ ᱟᱭᱳ ᱟᱧᱪᱟᱨ ᱚᱯᱮᱨᱟ ᱚᱦᱚᱧ ᱦᱤᱲᱤᱧ ᱠᱮᱭᱟ ᱟᱢᱟᱜ ᱥᱚᱦᱟᱜᱽ ᱫᱩᱞᱟᱹᱲ᱾ ᱟᱹᱛᱩ ᱪᱷᱤᱲᱤᱜᱟᱹᱫᱟᱹᱲᱤ, ᱡᱚᱥᱤᱯᱩᱨ, ᱵᱷᱚᱸᱡᱽ᱾ ᱴᱤᱠᱚᱴ ᱨᱮᱱᱟᱜ ᱜᱚᱱᱚᱝ VIP 120 ᱴᱟᱠᱟ, ᱜᱨᱟᱣᱩᱱᱰ ᱫᱚ ᱱᱟᱦᱟᱜ 80 ᱴᱟᱠᱟ ᱥᱩᱢᱩᱝ᱾ ᱨᱟᱹᱥᱠᱟᱹ ᱜᱮ ᱜᱩᱨᱞᱟᱹᱣ ᱥᱮᱴᱮᱨᱚᱜ ᱠᱟᱱᱟ ᱰᱷᱤᱝᱠᱤ ᱡᱟᱛᱨᱟ᱾ 36 ᱥᱮᱨᱢᱟ ᱯᱩᱨᱟᱹᱣ ᱰᱷᱤᱝᱠᱤ ᱡᱟᱛᱨᱟ ᱥᱟᱶᱛᱮ ᱢᱤᱫ ᱧᱤᱫᱟᱹ ᱞᱟᱜᱽᱬᱮ ᱮᱱᱮᱡ ᱟᱨ ᱨᱩ ᱦᱮᱯᱨᱟᱣ᱾ ᱴᱷᱟᱶ ᱡᱚᱜᱚᱱᱱᱟᱛᱷᱯᱩᱨ, ᱯᱳᱥᱴ ᱥᱚᱨᱚᱜᱚᱲᱟ, ᱛᱷᱟᱱᱟ ᱵᱤᱥᱩᱭ, ᱡᱤᱞᱟ ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱫᱚ ᱱᱟᱦᱟᱜ 2/2/2025 ᱨᱚᱵᱤᱵᱟᱨ᱾ 2 ᱴᱟᱲᱟᱝ ᱨᱮ ᱵᱚᱸᱜᱟ ᱵᱩᱨᱩ ᱥᱟᱶᱛᱮ ᱯᱟᱛᱟ ᱮᱱᱮᱡ ᱦᱩᱭᱩᱜᱼᱟ᱾ ᱰᱷᱤᱝᱠᱤ ᱜᱮ ᱛᱤᱱ ᱡᱚᱦᱚᱜ ᱦᱩᱭᱩᱜᱼᱟ, ᱱᱚᱣᱟ ᱵᱚ ᱵᱟᱰᱟᱭ ᱜᱮᱭᱟ ᱵᱚ᱾ ᱞᱟᱜᱽᱬᱮ ᱮᱱᱮᱡ ᱫᱚ ᱱᱟᱦᱟᱜ ᱥᱤᱸᱜᱟᱹᱲ 10 ᱴᱟᱲᱟᱝ ᱠᱷᱚᱱ ᱦᱩᱭᱩᱜᱼᱟ᱾ ᱞᱟᱜᱽᱬᱮ ᱨᱩ ᱮᱱᱴᱨᱤ ᱯᱷᱤ ᱫᱚ ᱱᱟᱦᱟᱜ 1001 ᱴᱟᱠᱟ᱾ ᱯᱨᱟᱭᱤᱡᱽ ᱫᱚ ᱱᱟᱦᱟᱜ ᱢᱮᱱᱟᱜᱼᱟ, 1 ᱨᱮᱫᱚ ᱡᱚᱲᱟ ᱫᱟᱢ ᱠᱚᱢ, 2 ᱨᱮᱫᱚ ᱫᱟᱢ ᱠᱚᱢ, 3 ᱨᱮᱦᱚᱸ ᱫᱟᱢ ᱠᱚᱢ, 4 ᱨᱮᱦᱚᱸ ᱫᱟᱢ ᱠᱚᱢ, 5 ᱨᱮᱫᱚ 2000 ᱴᱟᱠᱟ ᱟᱨ 6 ᱨᱮᱫᱚ 1500 ᱴᱟᱠᱟ᱾ ᱨᱩ ᱴᱟᱭᱤᱢ ᱫᱚ ᱱᱟᱦᱟᱜ 1 ᱜᱷᱚᱱᱴᱟ 15 ᱢᱤᱱᱤᱴ ᱟᱨ ᱞᱚᱴᱟᱨᱤ ᱫᱚ ᱱᱟᱦᱟᱜ ᱦᱩᱭᱩᱜᱼᱟ 29 ᱡᱟᱱᱩᱣᱟᱨᱤ 2025 2ᱴᱟ PM ᱨᱮ᱾ ᱞᱟᱜᱽᱬᱮ ᱮᱱᱮᱡ ᱯᱨᱟᱭᱤᱡᱽ ᱵᱮᱥ ᱟᱨ ᱪᱮᱦᱨᱟ ᱞᱩᱠ, ᱯᱷᱟᱥᱴ ᱯᱨᱟᱭᱤᱡᱽ ᱫᱚ ᱱᱟᱦᱟᱜ ᱢᱮᱱᱟᱜᱼᱟ ᱰᱨᱮᱥᱤᱝ ᱴᱮᱵᱩᱞ, ᱥᱮᱠᱮᱱᱰ ᱯᱨᱟᱭᱤᱡᱽ ᱢᱮᱱᱟᱜᱼᱟ ᱰᱨᱮᱥᱤᱝ ᱴᱮᱵᱩᱞ, 3 ᱠᱷᱚᱱ 10 ᱫᱷᱟᱹᱵᱤᱡ ᱢᱮᱱᱟᱜᱼᱟ ᱜᱷᱟᱜᱽᱨᱟ, 11 ᱠᱷᱚᱱ 20 ᱫᱷᱟᱹᱵᱤᱡ ᱢᱮᱱᱟᱜᱼᱟ ᱠᱳᱞᱠᱟᱛᱟ ᱟᱠᱟ ᱥᱟᱹᱲᱤ᱾ ᱥᱮᱨᱮᱧ ᱛᱟᱞᱟ ᱵᱟᱠᱷᱨᱟ ᱵᱮᱥ ᱪᱮᱦᱨᱟ ᱱᱟᱯᱟᱭ ᱯᱨᱟᱭᱤᱡᱽ ᱢᱮᱱᱟᱜᱼᱟ᱾ 1 ᱨᱮ ᱡᱚᱲᱟ ᱥᱚᱱᱟ ᱯᱷᱩᱞᱤ, 2 ᱨᱮ ᱡᱚᱲᱟ ᱥᱚᱱᱟ ᱯᱷᱩᱞᱤ᱾ ᱟᱨᱦᱚᱸ ᱚᱱᱠᱟᱜᱮ ᱢᱤᱥ ᱡᱚᱜᱚᱱᱱᱟᱛᱷᱯᱩᱨ, ᱚᱱᱟ ᱨᱮᱫᱚ ᱱᱟᱦᱟᱜ ᱯᱨᱟᱭᱤᱡᱽ ᱢᱮᱱᱟᱜᱼᱟ ᱰᱨᱮᱥᱤᱝ ᱴᱮᱵᱩᱞ᱾ ᱢᱟ ᱮᱱᱠᱷᱟᱱ ᱥᱟᱱᱟᱢ ᱡᱟᱛᱨᱟ ᱧᱮᱧᱮᱞᱤᱭᱟᱹ ᱯᱮᱲᱟ ᱦᱚᱲ ᱠᱚ ᱟᱞᱚᱵᱚᱱ ᱦᱤᱲᱤᱧ ᱢᱟ, ᱱᱮᱰᱟ ᱟᱠᱟᱱ ᱫᱤᱱ ᱨᱮ ᱟᱨ ᱴᱷᱟᱹᱣᱠᱟᱹ ᱟᱠᱟᱱ ᱢᱟᱦᱟ ᱨᱮ ᱜᱩᱨᱞᱟᱹ ᱜᱩᱨᱞᱤ ᱜᱩᱨᱞᱟᱹᱣ ᱥᱮᱴᱮᱨᱚᱜ ᱢᱟ ᱡᱟᱛᱨᱟ ᱴᱟᱺᱰᱤ ᱛᱮ᱾